ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱡᱚᱦᱟᱨ ᱜᱮ ᱥᱟᱱᱟᱢ ᱠᱚ, ᱤᱧ ᱡᱤᱛᱮᱱ ᱦᱟᱸᱥᱫᱟ, ᱢᱟᱦᱟᱛᱤ ᱥᱩᱛᱨᱮᱛ, ᱟᱹᱫᱤᱵᱟᱹᱥᱤ ᱥᱟᱶᱛᱟ ᱪᱮ ᱞᱟᱠᱪᱟᱨ ᱥᱮᱢᱞᱮᱫ, ᱩᱲᱤᱥᱥᱟ ᱯᱚᱱᱚᱛ, ᱨᱟᱭᱨᱚᱝᱯᱩᱨ᱾ ᱟᱫᱚ ᱛᱮᱦᱮᱧ ᱡᱟᱣ ᱥᱮᱨᱢᱟ ᱞᱮᱠᱟᱜᱮ ᱟᱹᱫᱤᱵᱟᱹᱥᱤ ᱥᱟᱶᱛᱟ ᱪᱮ ᱞᱟᱠᱪᱟᱨ ᱥᱮᱢᱞᱮᱫ, ᱩᱲᱤᱥᱥᱟ ᱯᱚᱱᱚᱛ, ᱢᱩᱬᱩᱫ ᱛᱟᱞᱢᱟ ᱯᱟᱦᱴᱟ ᱥᱮᱫ ᱠᱷᱚᱱ ᱱᱚᱝᱠᱟ ᱜᱮ ᱟᱵᱚ ᱞᱩᱜᱩ ᱫᱚᱞᱟᱱ ᱛᱮ ᱟᱵᱚᱨᱤᱱ ᱪᱮᱛᱮᱫᱤᱭᱟᱹ ᱠᱚ ᱡᱟᱦᱟᱸ ᱢᱮᱱᱟᱜ ᱟᱠᱟᱫ ᱠᱚ, ᱚᱞᱪᱤᱠᱤ ᱛᱮᱠᱚ ᱚᱞᱚᱜ ᱯᱟᱲᱦᱟᱜ ᱠᱟᱱᱟ, ᱟᱨ ᱟᱵᱚ ᱡᱟᱹᱛᱤ ᱥᱟᱶᱛᱟ ᱫᱩᱞᱟᱹᱲᱤᱭᱟᱹ ᱥᱟᱱᱟᱢ ᱠᱚ ᱱᱚᱝᱠᱟ ᱜᱮ ᱥᱟᱢᱴᱟᱣ ᱠᱟᱛᱮᱫ 300 ᱠᱷᱚᱱ ᱵᱟᱹᱲᱛᱤ ᱛᱮᱦᱮᱧ ᱱᱚᱣᱟ ᱥᱮᱢᱞᱮᱫ ᱯᱟᱦᱴᱟ ᱥᱮᱫ ᱠᱷᱚᱱ ᱵᱷᱚᱞᱚᱱᱴᱤᱭᱟᱨ ᱟᱠᱚ ᱠᱩᱥᱤᱛᱮ ᱛᱮᱦᱮᱧ ᱫᱤᱥᱚᱢ ᱦᱚᱲ ᱥᱮᱵᱟ ᱞᱟᱹᱜᱤᱫ ᱞᱩᱜᱩ ᱫᱚᱞᱟᱱ ᱛᱮᱠᱚ ᱪᱟᱞᱟᱜ ᱠᱟᱱᱟ᱾ ᱟᱫᱚ ᱟᱥᱮᱠᱟ ᱥᱮᱫ ᱠᱷᱚᱱ ᱟᱹᱰᱤ ᱟᱹᱰᱤ ᱱᱩᱠᱩ ᱦᱚᱸ ᱥᱟᱨᱦᱟᱣ᱾ ᱟᱨ ᱛᱮᱦᱮᱧ ᱱᱚᱣᱟ ᱠᱟᱹᱢᱤ ᱦᱚᱨᱟ ᱨᱮ ᱡᱟᱦᱟᱸ ᱡᱚᱯᱲᱟᱣ ᱢᱮᱱᱟᱜ ᱟᱠᱟᱫ ᱠᱚ ᱟᱥᱮᱠᱟ ᱨᱤᱱ ᱠᱟᱹᱢᱤᱭᱟᱹ ᱠᱩᱢᱩᱴ, ᱱᱩᱠᱩ ᱦᱚᱸ ᱟᱹᱰᱤ ᱟᱹᱰᱤ ᱥᱟᱨᱦᱟᱣ᱾ ᱛᱮᱦᱮᱧ ᱞᱩᱜᱩ ᱫᱚᱞᱟᱱ ᱨᱮ ᱧᱮᱞ ᱠᱮᱜᱼᱟ ᱵᱚᱱ ᱪᱟᱞᱟᱣᱮᱱ ᱠᱤᱪᱷᱩ ᱫᱤᱱ ᱢᱟᱲᱟᱝ ᱨᱮ, ᱞᱟᱦᱟᱨᱮ ᱟᱹᱰᱤ ᱞᱮᱠᱟᱱ ᱮᱴᱠᱮᱴᱚᱬᱮ ᱧᱮᱞ ᱧᱟᱢᱮᱱᱟ᱾ ᱟᱫᱚ ᱱᱚᱣᱟ ᱠᱚᱦᱚᱸ ᱟᱵᱚ ᱯᱟᱦᱴᱟ ᱥᱮᱫ ᱠᱷᱚᱱ ᱟᱹᱰᱤ ᱡᱮ ᱡᱟᱸᱜᱮ ᱫᱟᱨᱟᱢ ᱞᱟᱹᱜᱤᱫ ᱟᱵᱚᱣᱟᱜ ᱠᱚᱢᱤᱴᱤ ᱥᱮᱫ ᱠᱷᱚᱱ ᱦᱚᱸᱠᱚ ᱪᱟᱞᱟᱣ ᱞᱮᱱᱟ᱾ ᱫᱤᱥᱚᱢ ᱯᱟᱲᱟ ᱠᱷᱚᱱ ᱟᱭᱢᱟ ᱦᱚᱲ ᱚᱸᱰᱮ ᱠᱚ ᱡᱟᱣᱨᱟ ᱞᱮᱱᱟ᱾ ᱟᱫᱚ ᱥᱟᱹᱨᱤᱛᱮ ᱡᱩᱫᱤ ᱟᱵᱚᱣᱟᱜ ᱱᱚᱣᱟ ᱫᱷᱚᱨᱚᱢ ᱜᱟᱲ ᱵᱟᱧᱪᱟᱣ ᱨᱮᱭᱟᱜ ᱢᱮᱱᱟᱜ ᱟᱠᱟᱫᱼᱟ, ᱮᱱᱠᱷᱟᱱ ᱟᱵᱚᱣᱟᱜ ᱫᱷᱚᱨᱚᱢ ᱨᱮᱱᱟᱜ ᱪᱤᱨ ᱦᱚᱸ ᱚᱸᱰᱮ ᱟᱹᱰᱤ ᱟᱹᱰᱤ ᱜᱚᱴᱟᱝ ᱚᱸᱰᱮ ᱵᱤᱫ ᱦᱚᱴᱚ ᱞᱟᱹᱠᱛᱤᱜ ᱠᱟᱱᱟ᱾ ᱟᱫᱚ ᱱᱚᱣᱟ ᱫᱤᱥᱟᱹ ᱫᱚᱦᱚ ᱠᱟᱛᱮᱫ ᱛᱮᱦᱮᱧ ᱱᱚᱣᱟ ᱥᱮᱢᱞᱮᱫ ᱯᱟᱦᱴᱟ ᱥᱮᱫ ᱠᱷᱚᱱ ᱟᱵᱚ ᱡᱟᱦᱟᱸ ᱱᱚᱣᱟ ᱯᱮ ᱛᱮᱨᱟᱝ ᱪᱤᱨ, ᱛᱮᱦᱮᱧ ᱱᱚᱰᱮ 1000 ᱠᱷᱚᱱ ᱵᱟᱹᱲᱛᱤ ᱪᱤᱨ ᱪᱟᱞᱟᱜ ᱠᱟᱱᱟ ᱱᱚᱣᱟ ᱥᱮᱢᱞᱮᱫ ᱯᱟᱦᱴᱟ ᱥᱮᱫ ᱠᱷᱚᱱ᱾ ᱟᱨ ᱞᱩᱜᱩ ᱫᱚᱞᱟᱱ ᱴᱷᱟᱸᱭ ᱠᱮ ᱴᱷᱟᱸᱭ ᱵᱚᱸᱜᱟ ᱛᱷᱟᱱ ᱨᱮ ᱟᱵᱚᱣᱟᱜ ᱱᱚᱣᱟ ᱫᱷᱚᱨᱚᱢ ᱨᱮᱱᱟᱜ ᱪᱤᱨ ᱛᱮᱦᱮᱧ ᱱᱩᱠᱩ ᱵᱷᱚᱞᱚᱱᱴᱤᱭᱟᱨ ᱯᱟᱦᱴᱟ ᱥᱮᱫ ᱠᱷᱚᱱ ᱱᱚᱰᱮ ᱵᱤᱫ ᱠᱟᱛᱮ ᱠᱚ ᱦᱤᱡᱩᱜᱼᱟ᱾ ᱟᱨ ᱫᱤᱥᱚᱢ ᱛᱟᱞᱟᱨᱮ ᱱᱚᱣᱟ ᱫᱷᱚᱨᱚᱢ ᱪᱤᱨ, ᱯᱮ ᱛᱮᱨᱟᱝ ᱪᱤᱨ ᱡᱟᱦᱟᱸ ᱜᱩᱨᱩ ᱜᱚᱢᱠᱮ ᱛᱟᱹᱠᱤᱱ ᱩᱪᱷᱟᱹᱱ ᱦᱚᱴᱚ ᱟᱠᱟᱫ, ᱱᱚᱣᱟ ᱪᱤᱨ ᱫᱤᱥᱚᱢ ᱛᱟᱞᱟᱨᱮ ᱯᱟᱥᱱᱟᱜᱼᱟ, ᱫᱤᱥᱚᱢ ᱦᱚᱲ ᱠᱚ ᱛᱟᱞᱟᱨᱮ ᱛᱮᱦᱮᱧ ᱱᱚᱣᱟ ᱥᱚᱫᱚᱨᱚᱜᱼᱟ᱾ ᱟᱨ ᱛᱮᱦᱮᱧ ᱠᱷᱚᱱ ᱱᱚᱣᱟ ᱫᱷᱚᱨᱚᱢ ᱪᱤᱨ ᱞᱩᱜᱩ ᱫᱚᱞᱟᱱ ᱨᱮᱫᱚ ᱵᱤᱫᱩᱜ ᱠᱟᱱ ᱜᱮᱭᱟ᱾ ᱛᱮᱦᱮᱧ ᱱᱚᱣᱟ ᱦᱚᱸ ᱛᱮᱦᱮᱧ ᱞᱤᱧ ᱞᱟᱹᱭ ᱫᱚᱦᱚ ᱠᱟᱜ ᱠᱟᱱᱟ, ᱛᱮᱦᱮᱧ ᱱᱚᱣᱟ ᱫᱷᱚᱨᱚᱢ ᱨᱮᱱᱟᱜ ᱪᱤᱨ, ᱯᱮ ᱛᱮᱨᱟᱝ ᱪᱤᱨ ᱛᱮᱦᱮᱧ ᱥᱟᱱᱟᱢ ᱟᱹᱛᱩ ᱟᱠᱷᱲᱟ ᱨᱮᱦᱚᱸ ᱵᱤᱫᱩᱜ ᱢᱟ, ᱥᱟᱱᱟᱢ ᱟᱹᱛᱩ ᱫᱷᱚᱨᱚᱢ ᱜᱟᱲ ᱡᱟᱦᱮᱨ ᱜᱟᱲ ᱨᱮᱦᱚᱸ ᱵᱤᱫᱩᱜ ᱢᱟ, ᱥᱟᱱᱟᱢ ᱢᱟᱹᱡᱷᱤ ᱱᱟᱭᱠᱮ ᱠᱚᱣᱟᱜ ᱫᱩᱣᱟᱹᱨ ᱨᱮᱦᱚᱸ ᱵᱤᱫᱩᱜ ᱢᱟ, ᱟᱨ ᱥᱟᱱᱟᱢ ᱟᱹᱛᱩ ᱦᱚᱲᱟᱜ ᱫᱩᱣᱟᱹᱨ ᱨᱮᱦᱚᱸ ᱱᱚᱣᱟ ᱯᱮ ᱛᱮᱨᱟᱝ ᱪᱤᱨ ᱵᱚᱱ ᱵᱤᱫ ᱢᱟ᱾ ᱡᱟᱦᱟᱸ ᱦᱤᱡᱩᱜ ᱠᱟᱱ ᱫᱤᱱ ᱨᱮ ᱟᱵᱚᱣᱟᱜ ᱱᱚᱣᱟ ᱥᱟᱨᱱᱟ ᱫᱷᱚᱨᱚᱢ ᱡᱟᱦᱟᱸ ᱵᱚᱱ ᱠᱚᱠᱚᱭ ᱠᱟᱱ, ᱵᱷᱟᱨᱚᱛ ᱥᱚᱨᱠᱟᱨ ᱴᱷᱮᱱ ᱡᱟᱦᱟᱸ ᱫᱟᱹᱵᱤ ᱵᱚᱱ ᱫᱚᱦᱚ ᱟᱠᱟᱫ, ᱱᱚᱣᱟ ᱦᱚᱸ ᱟᱡ ᱟᱡ ᱛᱮᱜᱮ ᱯᱩᱨᱚᱱᱚᱜᱼᱟ᱾ ᱛᱮᱦᱮᱧ ᱫᱷᱚᱨᱚᱢ ᱨᱮᱱᱟᱜ ᱪᱤᱨ ᱡᱩᱫᱤ ᱟᱹᱛᱩ ᱚᱲᱟᱜ ᱯᱤᱪᱷᱤ ᱛᱮᱦᱮᱧ ᱵᱚᱱ ᱵᱤᱫᱟ, ᱮᱱᱠᱷᱟᱱ ᱟᱹᱞᱤᱧ ᱴᱷᱮᱱ ᱯᱟᱹᱛᱭᱟᱹᱣ ᱢᱮᱱᱟᱜ ᱟᱠᱟᱫᱼᱟ, ᱟᱹᱰᱤ ᱥᱩᱨ ᱫᱤᱱ ᱨᱮ ᱟᱵᱚᱣᱟᱜ ᱱᱚᱣᱟ ᱫᱷᱚᱨᱚᱢ ᱨᱮᱱᱟᱜ ᱡᱩᱲᱩ ᱡᱟᱦᱟᱸ ᱵᱚᱱ ᱢᱮᱱᱮᱫ, ᱱᱚᱣᱟ ᱵᱚᱱ ᱧᱟᱢ ᱫᱟᱲᱮᱭᱟᱜᱼᱟ᱾ ᱟᱨ ᱫᱤᱥᱚᱢ ᱛᱟᱞᱟᱨᱮ ᱱᱚᱣᱟ ᱯᱮ ᱛᱮᱨᱟᱝ ᱥᱟᱨ ᱪᱷᱟᱨᱟᱣᱜᱼᱟ, ᱯᱟᱥᱱᱟᱣᱜᱼᱟ, ᱟᱨ ᱫᱷᱚᱨᱚᱢ ᱨᱮᱭᱟᱜ ᱠᱟᱛᱷᱟ ᱦᱚᱲ ᱠᱚ ᱵᱟᱲᱟᱭᱟ, ᱱᱚᱣᱟ ᱟᱸᱥ ᱫᱚᱦᱚ ᱠᱟᱛᱮᱫ ᱛᱮᱦᱮᱧ ᱱᱚᱣᱟ ᱥᱮᱢᱞᱮᱫ ᱯᱟᱦᱴᱟ ᱥᱮᱫ ᱠᱷᱚᱱ ᱡᱟᱦᱟᱸ ᱪᱤᱨ ᱵᱤᱫ ᱠᱟᱹᱢᱤ ᱦᱚᱨᱟ ᱞᱩᱜᱩ ᱫᱚᱞᱟᱱ ᱨᱮ ᱫᱚᱦᱚ ᱟᱠᱟᱱᱟ, ᱥᱟᱶᱛᱮ ᱫᱤᱥᱚᱢ ᱦᱚᱲ ᱥᱮᱵᱟ ᱞᱟᱹᱜᱤᱫ ᱡᱟᱦᱟᱸ ᱱᱩᱠᱩ ᱵᱷᱚᱞᱮᱱᱴᱤᱭᱟᱨᱥ ᱠᱚ ᱪᱟᱞᱟᱜ ᱠᱟᱱᱟ, ᱥᱟᱱᱟᱢ ᱠᱚᱜᱮ ᱱᱚᱣᱟ ᱥᱟᱨ ᱥᱟᱹᱜᱩᱱ ᱠᱚᱜ ᱢᱟ᱾ ᱟᱹᱞᱤᱧ ᱯᱟᱦᱴᱟ ᱥᱮᱫ ᱠᱷᱚᱱ ᱱᱚᱣᱟ ᱛᱷᱩᱢ ᱟᱥᱤᱥ ᱛᱟᱦᱮᱱ ᱠᱟᱱᱟ᱾ ᱟᱹᱞᱤᱧ ᱱᱮᱦᱚᱨᱚᱜ ᱠᱟᱱᱟ, ᱜᱩᱨᱩ ᱜᱚᱢᱠᱮ ᱱᱚᱣᱟ ᱪᱮᱛᱟᱱ ᱨᱮ ᱟᱵᱚ ᱱᱚᱣᱟ ᱱᱩᱠᱩᱣᱟᱜ ᱯᱟᱸᱡᱟ ᱦᱚᱨ ᱨᱮ ᱵᱟᱦᱟ ᱜᱮ ᱟᱴᱮᱫ ᱠᱟᱜ ᱢᱟᱭ᱾ ᱟᱨ ᱦᱤᱡᱩᱜ ᱠᱟᱱ ᱨᱮ ᱫᱤᱱ ᱨᱮ ᱥᱩᱫᱷᱟᱹᱭ ᱫᱤᱱ ᱞᱟᱹᱜᱤᱫ ᱟᱵᱚᱣᱟᱜ ᱡᱟᱹᱛᱤ ᱥᱟᱶᱛᱟ ᱱᱚᱝᱠᱟ ᱜᱮ ᱡᱟᱭᱡᱩᱜᱽ ᱡᱤᱭᱟᱹᱲ ᱛᱟᱦᱮᱱ ᱢᱟ᱾ ᱱᱚᱣᱟ ᱜᱮ ᱟᱹᱞᱤᱧ ᱦᱚᱸ ᱥᱟᱱᱟᱢ ᱠᱚᱴᱷᱮᱡ, ᱟᱵᱚᱨᱮᱱ ᱵᱚᱸᱜᱟ ᱵᱩᱨᱩ ᱠᱚᱴᱷᱮᱡ ᱟᱹᱞᱤᱧ ᱦᱚᱸ᱾ ᱫᱟᱹᱭ, ᱟᱹᱵᱤᱱᱟᱜ ᱩᱯᱨᱩᱢ ᱵᱤᱱ ᱞᱟᱹᱭᱟ ᱥᱮ? ᱡᱚᱦᱟᱨ, ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱤᱜᱤᱛᱤ ᱵᱟᱥᱠᱮ ᱟᱨ ᱟᱹᱞᱤᱧ ᱫᱚ ᱟᱥᱮᱠᱟ ᱨᱟᱭᱨᱚᱝᱯᱩᱨ ᱯᱟᱦᱴᱟ ᱠᱷᱚᱱ᱾ ᱟᱪᱪᱷᱟ, ᱨᱟᱭᱨᱚᱝᱯᱩᱨ ᱟᱥᱮᱠᱟ ᱯᱟᱦᱴᱟ ᱠᱷᱚᱱᱟᱜ ᱡᱟᱦᱟᱱᱟᱜ ᱛᱮᱦᱮᱧ ᱞᱩᱜᱩᱵᱩᱨᱩ ᱯᱮ ᱨᱮᱞᱟᱣ ᱪᱟᱞᱟᱜ ᱠᱟᱱᱟ, ᱡᱟᱦᱟᱸ ᱡᱮ ᱥᱳᱥᱟᱞ ᱢᱤᱰᱤᱭᱟ ᱨᱮ ᱱᱚᱣᱟ ᱧᱮᱞ ᱞᱮᱱᱟ ᱡᱮ ᱵᱟᱝ ᱟᱥᱮᱠᱟ ᱠᱷᱚᱫᱟ, ᱨᱟᱭᱨᱚᱝᱯᱩᱨ ᱟᱥᱮᱠᱟ ᱠᱷᱚᱫᱟ ᱟᱭᱢᱟ ᱥᱟᱭ ᱥᱟᱭ ᱡᱷᱟᱱᱰᱟ ᱫᱤᱯᱤᱞ ᱠᱟᱛᱮ ᱨᱮᱞᱣᱮ ᱥᱴᱮᱥᱚᱱ ᱫᱷᱟᱹᱵᱤᱡ ᱟᱨ ᱴᱟᱴᱟ ᱵᱟᱡᱟᱨ ᱜᱚᱴᱟ ᱦᱩᱞᱟᱹ ᱪᱟᱢᱠᱟ ᱟᱠᱟᱱᱟ ᱟᱵᱚᱣᱟᱜ ᱥᱟᱨᱱᱟ ᱫᱷᱚᱨᱚᱢ ᱪᱤᱨ ᱛᱮ᱾ ᱛᱚᱵᱮ ᱠᱷᱟᱱ ᱱᱚᱰᱮᱱᱟᱜ ᱧᱮᱞᱚᱜᱚᱜ ᱠᱟᱱᱟ ᱡᱮ ᱵᱟᱝᱟ ᱟᱯᱮ ᱱᱚᱣᱟ ᱯᱮ ᱢᱚᱱᱮ ᱢᱩᱠᱨᱩᱲ ᱟᱠᱟᱫ ᱡᱮ ᱵᱟᱝᱟ ᱞᱩᱜᱩᱵᱩᱨᱩ ᱨᱮ ᱫᱷᱚᱨᱚᱢ ᱪᱤᱨ ᱫᱚ ᱛᱤᱥ ᱦᱚᱸ ᱵᱟᱭ ᱧᱮᱞ ᱟᱠᱟᱱᱟ᱾ ᱤᱱᱟᱹ ᱠᱷᱟᱱ ᱟᱹᱵᱤᱱ ᱪᱮᱫ ᱵᱤᱱ ᱩᱭᱦᱟᱹᱨ ᱟᱠᱟᱫ ᱛᱮ ᱚᱱᱠᱟ ᱱᱚᱣᱟ ᱠᱟᱹᱢᱤ ᱦᱚᱨᱟ ᱨᱮ ᱟᱹᱵᱤᱱ ᱜᱚᱲᱚ ᱵᱤᱱ ᱮᱢ ᱟᱠᱟᱫᱼᱟ? ᱟᱹᱵᱤᱱ ᱪᱮᱫ ᱵᱤᱱ ᱞᱟᱹᱭᱮᱫᱼᱟ? ᱟᱹᱞᱤᱧ ᱡᱚᱛᱚ ᱦᱚᱲᱟᱜ ᱫᱷᱚᱨᱚᱢ ᱜᱟᱲ ᱨᱮ ᱡᱚᱛᱚ ᱦᱚᱲᱟᱜ ᱟᱠᱚ ᱟᱠᱚᱣᱟᱜ ᱞᱮᱠᱟᱱᱟᱜ ᱪᱤᱨ ᱠᱚ ᱦᱤᱯᱤᱲ ᱟᱠᱟᱫᱟ᱾ ᱛᱚ ᱟᱵᱚᱣᱟᱜ ᱫᱷᱚᱨᱚᱢ ᱜᱟᱲ ᱨᱮᱫᱚ ᱱᱤᱛ ᱯᱚᱨᱡᱚᱱᱛᱚ ᱟᱵᱚᱣᱟᱜ ᱪᱤᱨ ᱫᱚ ᱵᱟᱝᱜᱮ ᱦᱤᱯᱤᱲ ᱟᱠᱟᱱᱟ᱾ ᱛᱚ ᱟᱞᱮ ᱦᱚᱸ ᱟᱥᱮᱠᱟ ᱯᱟᱦᱴᱟ ᱠᱷᱚᱱ ᱱᱚᱣᱟ ᱞᱮ ᱟᱥᱟᱭᱮᱫᱼᱟ ᱞᱮ ᱡᱮ ᱟᱵᱚᱣᱟᱜ ᱫᱷᱚᱨᱚᱢ ᱜᱟᱲ ᱨᱮᱫᱚ ᱟᱵᱚᱣᱟᱜ ᱪᱤᱨ ᱫᱚ ᱱᱤᱦᱟᱹᱛ ᱦᱤᱯᱤᱲ ᱜᱮ ᱫᱚᱨᱠᱟᱨ᱾ ᱡᱮᱦᱮᱛᱩ ᱚᱸᱰᱮ ᱫᱚ ᱟᱵᱚᱣᱟᱜ ᱠᱟᱱᱟ ᱢᱮᱱᱛᱮ ᱟᱵᱚ ᱵᱚᱱ ᱨᱟᱠᱷᱟ ᱫᱚᱦᱚ ᱫᱟᱲᱮᱭᱟᱜᱼᱟ᱾ ᱪᱤᱨ ᱵᱚᱱ ᱦᱤᱯᱤᱲ ᱞᱮᱠᱷᱟᱱ ᱫᱚ ᱟᱭᱳ ᱠᱚ, ᱵᱟᱵᱟ ᱠᱚ ᱟᱨ ᱮᱴᱟᱜ ᱡᱟᱹᱛᱤ ᱠᱚ ᱢᱮᱱᱟᱜ ᱠᱚᱣᱟ, ᱩᱱᱠᱩ ᱦᱚᱸᱠᱚ ᱵᱟᱲᱟᱭ ᱫᱟᱲᱮᱭᱟᱜᱼᱟ ᱡᱮ ᱟᱵᱚᱣᱟᱜ ᱱᱚᱰᱮ ᱵᱚᱱ ᱨᱟᱠᱷᱟ ᱞᱮᱠᱷᱟᱱ ᱫᱚ, ᱟᱵᱚᱣᱟᱜ ᱪᱤᱨ ᱵᱚᱱ ᱦᱤᱯᱤᱲ ᱞᱮᱠᱷᱟᱱ ᱫᱚ ᱚᱸᱰᱮ ᱟᱵᱚ ᱵᱚᱱ ᱟᱵᱚᱣᱟᱜ ᱚᱱᱟ ᱵᱚᱱ ᱨᱟᱠᱷᱟ ᱠᱮᱜᱼᱟ ᱢᱮᱱᱛᱮ ᱟᱵᱚ ᱠᱚ ᱴᱷᱤᱠᱟᱹ ᱫᱟᱲᱮᱭᱟᱜᱼᱟ᱾ ᱟᱪᱪᱷᱟ ᱫᱟᱹᱭ, ᱱᱚᱰᱮ ᱛᱤᱱᱟᱹᱜ ᱜᱟᱱ ᱦᱚᱲ ᱯᱮ ᱪᱟᱞᱟᱜ ᱠᱟᱱᱟ, ᱞᱟᱹᱭ ᱵᱤᱱ ᱥᱮ? ᱱᱚᱰᱮ ᱯᱟᱠᱟᱯᱟᱠᱤ 300-400 ᱦᱚᱲ ᱞᱮ ᱪᱟᱞᱟᱜ ᱠᱟᱱᱟ᱾ ᱟᱨ ᱡᱚᱛᱚ ᱦᱚᱲ ᱜᱮ ᱱᱚᱣᱟ ᱨᱮ ᱜᱚᱲᱚ ᱢᱮᱱᱟᱜ ᱠᱚᱣᱟ ᱢᱮᱱᱛᱮ ᱟᱹᱵᱤᱱᱟᱜ ᱯᱟᱹᱛᱭᱟᱹᱣ ᱢᱮᱱᱟᱜᱼᱟ ᱪᱮ ᱵᱟᱝ? ᱦᱚᱸ, ᱯᱟᱹᱛᱭᱟᱹᱣ ᱢᱮᱱᱟᱜᱼᱟ, ᱡᱮᱦᱮᱛᱩ ᱚᱱᱟ ᱞᱮᱠᱟᱛᱮ ᱟᱞᱮ ᱛᱮᱦᱮᱧ ᱞᱮ ᱞᱟᱦᱟ ᱟᱠᱟᱱᱟ, ᱞᱩᱜᱩᱵᱩᱨᱩ ᱞᱮ ᱥᱮᱱᱚᱜ ᱠᱟᱱᱟ, ᱡᱮ ᱟᱨ ᱮᱴᱟᱜ ᱫᱤᱥᱚᱢ ᱠᱷᱚᱱ ᱡᱟᱦᱟᱸᱭ ᱠᱚ ᱦᱤᱡᱩᱜ ᱠᱟᱱᱟ, ᱟᱭᱳ ᱠᱚ ᱵᱟᱵᱟ ᱠᱚ, ᱩᱱᱠᱩ ᱦᱚᱸ ᱟᱞᱮ ᱧᱮᱞᱛᱮ ᱩᱱᱠᱩ ᱦᱚᱸ ᱚᱱᱟ ᱡᱟᱭᱜᱟ ᱨᱮ ᱥᱮᱴᱮᱨ ᱞᱮᱱᱠᱷᱟᱱ ᱟᱵᱚᱣᱟᱜ ᱪᱤᱨ ᱠᱚ ᱦᱤᱯᱤᱲᱟ ᱢᱮᱱᱛᱮ ᱟᱞᱮ ᱡᱚᱛᱚ ᱦᱚᱲ ᱴᱷᱮᱱ ᱞᱮ ᱟᱥᱟᱜ ᱠᱟᱱᱟ᱾ ᱟᱪᱪᱷᱟ, ᱟᱭᱢᱟ ᱥᱟᱨᱦᱟᱣ᱾ ᱛᱚᱵᱮ ᱠᱷᱟᱱ ᱱᱚᱣᱟ ᱱᱟᱜ ᱟᱵᱚ ᱡᱟᱦᱟᱸ ᱛᱤᱱᱟᱹᱜ ᱜᱮ ᱥᱟᱨᱱᱟ ᱫᱷᱚᱨᱚᱢ ᱜᱟᱲ ᱢᱮᱱᱟᱜᱼᱟ, ᱡᱟᱦᱟᱸ ᱛᱤᱱᱟᱹᱜ ᱜᱮ ᱵᱚᱸᱜᱟ ᱵᱩᱨᱩ ᱡᱟᱭᱜᱟ ᱢᱮᱱᱟᱜᱼᱟ, ᱫᱤᱠᱩ ᱠᱚᱣᱟᱜ ᱢᱮᱱᱫᱚ ᱮᱴᱟᱜ ᱮᱴᱟᱜ ᱫᱷᱚᱨᱚᱢ ᱠᱚᱣᱟᱜ ᱡᱟᱦᱟᱱᱟᱜ ᱢᱮᱱᱟᱜ ᱠᱚᱣᱟ, ᱦᱤᱱᱫᱩ ᱠᱚ ᱦᱩᱭᱮᱱ, ᱢᱩᱥᱞᱤᱢ ᱠᱚ ᱦᱩᱭᱮᱱ, ᱥᱤᱠᱷ ᱠᱚ ᱦᱩᱭᱮᱱ, ᱡᱚᱭᱱᱚ ᱠᱚ ᱦᱩᱭᱮᱱ, ᱵᱳᱫᱷᱚ ᱠᱚ ᱦᱩᱭᱮᱱ, ᱠᱷᱨᱤᱥᱴᱟᱱ ᱠᱚ ᱦᱩᱭᱮᱱ, ᱡᱟ ᱟᱠᱚᱣᱟᱜ ᱵᱚᱸᱜᱟ ᱵᱩᱨᱩ ᱡᱟᱭᱜᱟ ᱨᱮᱫᱚ ᱟᱠᱚᱣᱟᱜ ᱫᱷᱚᱨᱚᱢ ᱪᱤᱱᱦᱟᱹ ᱫᱚ ᱱᱟᱦᱟᱜ ᱪᱤᱨ ᱫᱚᱠᱚ ᱦᱤᱯᱤᱲᱮᱫ ᱜᱮᱭᱟ᱾ ᱢᱮᱱᱠᱷᱟᱱ ᱟᱵᱚ ᱫᱚ ᱱᱟᱦᱟᱜ ᱥᱟᱨᱱᱟ ᱫᱷᱚᱨᱚᱢ ᱦᱚᱲ ᱵᱚ ᱞᱟᱹᱭᱩᱜ ᱠᱟᱱᱟ ᱥᱟᱹᱨᱤᱜᱮ, ᱢᱮᱱᱠᱷᱟᱱ ᱫᱷᱚᱨᱚᱢ ᱪᱤᱨ ᱪᱮᱫ ᱠᱟᱱ ᱛᱟᱵᱚᱱᱟ, ᱫᱷᱚᱨᱚᱢ ᱯᱩᱛᱷᱤ ᱪᱮᱫ ᱠᱟᱱ ᱛᱟᱵᱚᱱᱟ, ᱫᱷᱚᱨᱚᱢ ᱜᱟᱲ ᱪᱮᱫ ᱠᱟᱱ ᱛᱟᱵᱚᱱᱟ, ᱱᱚᱣᱟ ᱡᱤᱱᱤᱥ ᱠᱚ ᱩᱱᱟᱹᱜ ᱵᱟᱝᱵᱚ ᱵᱟᱲᱟᱭᱟ᱾ ᱵᱟᱲᱟᱭ ᱨᱮᱦᱚᱸ ᱵᱚ ᱛᱮᱦᱮᱧ ᱟᱵᱚ ᱚᱱᱟ ᱵᱩᱴᱟᱹ ᱵᱩᱴᱤ ᱥᱟᱺᱦᱤᱡ ᱚᱱᱟ ᱟᱵᱚ ᱵᱚ ᱪᱟᱨᱪᱟᱭᱟ, ᱵᱩᱡᱷᱟᱹᱣ ᱟᱠᱚᱣᱟ ᱵᱚ, ᱟᱨ ᱵᱟᱝᱠᱷᱟᱱ ᱫᱚ ᱟᱵᱚ ᱵᱚ ᱚᱱᱟ ᱵᱚ ᱞᱟᱹᱭᱟ᱾ ᱟᱵᱚ ᱡᱩᱫᱤ ᱱᱤᱡᱮ ᱵᱟᱲᱟᱭ ᱥᱩᱢᱩᱝ ᱫᱚ ᱵᱟᱝᱟ, ᱟᱵᱚ ᱵᱚ ᱞᱟᱹᱭᱟ ᱪᱮᱫ ᱠᱟᱱᱟ, ᱵᱤᱥᱲᱤ ᱠᱟᱛᱮ ᱜᱚᱴᱟ ᱵᱚ ᱞᱟᱹᱭ ᱟᱹᱪᱩᱨ ᱠᱷᱟᱱ ᱫᱚ ᱟᱭᱢᱟ ᱠᱟᱱ᱾ ᱫᱷᱚᱨᱚᱢ ᱡᱷᱟᱸᱰᱟ ᱡᱩᱫᱤ ᱛᱮᱦᱮᱧ ᱞᱩᱜᱩᱵᱩᱨᱩ ᱨᱮ ᱵᱤᱫᱩᱜᱚᱜᱼᱟ, ᱪᱮᱫ ᱠᱷᱟᱹᱛᱤᱨ ᱵᱤᱫᱩᱜᱚᱜᱼᱟ, ᱪᱮᱫᱟᱜ ᱵᱤᱫ ᱞᱟᱹᱠᱛᱤ ᱠᱟᱱᱟ, ᱱᱚᱣᱟ ᱱᱤᱦᱟᱹᱛᱤ ᱵᱟᱲᱟᱭ ᱫᱚᱨᱠᱟᱨ᱾ ᱛᱚᱵᱮ ᱮᱱᱟᱝ ᱜᱮ ᱚᱱᱟ ᱦᱚᱲ ᱚᱱᱟ ᱞᱩᱜᱩᱵᱩᱨᱩ ᱡᱟᱭᱜᱟ ᱨᱮᱠᱚ ᱫᱷᱚᱨᱚᱢ ᱡᱷᱟᱸᱰᱟ ᱠᱚ ᱵᱤᱫ ᱦᱚᱴᱚ ᱠᱟᱜᱼᱟ᱾ ᱪᱟᱞᱟᱣᱮᱱ ᱤᱝᱨᱮᱡᱤ ᱢᱟᱹᱦᱤᱛ 5/11/2023 ᱡᱟᱦᱟᱱᱟᱜ ᱞᱩᱜᱩᱵᱩᱨᱩ ᱨᱟᱸᱜᱟᱣᱱᱟ ᱢᱤᱫᱩᱱ ᱢᱤᱫᱴᱟᱝ ᱧᱮᱞ ᱞᱮᱱᱟ, ᱚᱸᱰᱮ ᱥᱳᱥᱟᱞ ᱢᱤᱰᱤᱭᱟ ᱨᱮ ᱢᱤᱫ ᱫᱤᱱ ᱢᱤᱫᱴᱟᱝ ᱜᱟᱱ ᱦᱚᱸ ᱞᱟᱹᱭᱮᱜᱼᱟ ᱵᱚ ᱟᱵᱚ ᱡᱮ ᱵᱟᱝᱟ ᱥᱟᱨᱱᱟ ᱫᱷᱚᱨᱚᱢ ᱢᱤᱫᱴᱟᱝ ᱜᱟᱲ ᱠᱟᱱᱟ, ᱞᱩᱜᱩᱵᱩᱨᱩ ᱫᱚ ᱥᱟᱨᱱᱟ ᱫᱷᱚᱨᱚᱢ ᱜᱟᱲ ᱠᱟᱱᱟ, ᱵᱟᱹᱠᱤ ᱥᱟᱨᱱᱟ ᱫᱷᱚᱨᱚᱢ ᱡᱷᱟᱸᱰᱟ ᱫᱚ ᱩᱱᱟᱹᱝ ᱢᱟᱨᱟᱝ ᱨᱟᱸᱜᱟᱣᱱᱟ ᱢᱤᱫᱩᱱ ᱦᱩᱭ ᱞᱮᱱᱟ, ᱫᱷᱚᱨᱚᱢ ᱡᱷᱟᱸᱰᱟ ᱫᱚ ᱛᱟᱵᱚ ᱵᱟᱭ ᱧᱮᱞ ᱞᱮᱱᱟ᱾ ᱱᱚᱣᱟ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱦᱤᱥᱟᱹᱵ ᱛᱮᱜᱮ ᱯᱟᱞᱮᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱳᱰᱤᱥᱟ ᱯᱟᱦᱴᱟ ᱥᱮᱱ ᱠᱷᱚᱱᱟᱜ ᱯᱟᱞᱮᱱ ᱡᱮᱦᱮᱛᱩ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱵᱷᱚᱸᱡᱽ ᱫᱤᱥᱚᱢ ᱨᱮᱱᱟᱝ ᱰᱟᱦᱟᱨᱰᱤ ᱟᱹᱛᱩ ᱨᱮᱠᱤᱱ ᱚᱯᱮᱞ ᱞᱮᱱᱟ ᱠᱤᱱ, ᱚᱱᱟ ᱠᱷᱟᱹᱛᱤᱨ ᱛᱮᱜᱮ ᱯᱟᱞᱮᱱ ᱚᱱᱟ ᱥᱩᱨ ᱠᱷᱚᱱᱟᱜ, ᱚᱱᱟ ᱡᱟᱭᱜᱟ ᱠᱷᱚᱱᱟᱜ ᱯᱟᱞᱮᱱ ᱡᱟᱦᱟᱸ ᱟᱹᱠᱤᱱ ᱯᱩᱭᱞᱩ ᱟᱥᱮᱠᱟ ᱠᱤᱱ ᱵᱮᱨᱮᱫ ᱞᱮᱫᱼᱟ, ᱡᱮ ᱵᱟᱝᱟ ᱡᱟᱦᱟᱸ ᱜᱟᱲ ᱵᱟᱡᱟᱨ ᱠᱚ ᱢᱮᱛᱟᱜᱟᱜ ᱠᱟᱱᱟ ᱨᱟᱭᱨᱚᱝᱯᱩᱨ ᱨᱮ ᱯᱩᱭᱞᱩ ᱟᱥᱮᱠᱟ ᱡᱟᱦᱟᱸ ᱠᱤᱱ ᱵᱮᱱᱟᱣ ᱞᱮᱫᱼᱟ, ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱜᱟᱶᱛᱟ, ᱚᱱᱟ ᱜᱟᱶᱛᱟ ᱛᱮᱦᱮᱧ ᱮ ᱢᱩᱠᱨᱩᱲ ᱟᱠᱟᱫᱼᱟ ᱡᱮ ᱵᱟᱝᱟ ᱟᱵᱚ ᱡᱚᱛᱚ ᱞᱩᱜᱩᱵᱩᱨᱩ ᱨᱮ ᱡᱩᱫᱤ ᱟᱵᱚ ᱫᱷᱚᱨᱚᱢ ᱡᱷᱟᱸᱰᱟ ᱵᱚ ᱞᱟᱜᱟᱣ ᱠᱮᱜᱼᱟ, ᱤᱱᱟᱹ ᱠᱷᱟᱱ ᱫᱚ ᱡᱚᱛᱚ ᱫᱷᱚᱨᱚᱢ ᱜᱟᱲ ᱨᱮ ᱞᱟᱜᱟᱣ ᱞᱟᱹᱜᱤᱫ ᱟᱵᱚ ᱵᱚ ᱩᱭᱦᱟᱹᱨᱟ᱾ ᱪᱮᱫᱟᱜ ᱥᱮ ᱡᱚᱛᱚ ᱵᱩᱨᱩ ᱫᱚ ᱡᱟᱦᱮᱨ ᱥᱟᱞᱟᱜ ᱥᱟᱹᱜᱟᱹᱭ ᱢᱮᱱᱟᱜᱼᱟ, ᱡᱚᱛᱚ ᱵᱩᱨᱩ ᱵᱩᱨᱩ ᱥᱟᱞᱟᱜ ᱥᱟᱹᱜᱟᱹᱭ ᱢᱮᱱᱟᱜᱼᱟ᱾ ᱵᱩᱨᱩ ᱵᱩᱨᱩ ᱵᱮᱱᱟᱣ ᱠᱟᱛᱮᱫ ᱜᱮ ᱵᱟᱵᱚᱱ ᱜᱷᱟᱹᱴᱤ ᱵᱩᱨᱩ, ᱵᱟᱵᱚᱱ ᱜᱷᱟᱹᱴᱤ ᱵᱩᱨᱩ, ᱚᱴᱷᱨᱚ ᱫᱮᱣᱲᱤ, ᱥᱚᱱᱟ ᱜᱟᱸᱰᱚ, ᱱᱚᱝᱠᱟ ᱜᱮ ᱟᱵᱚᱣᱟᱜ ᱵᱩᱨᱩ, ᱵᱩᱨᱩ ᱨᱮᱜᱮ ᱛᱟᱵᱚ ᱫᱟᱲᱮ ᱢᱮᱱᱟᱜᱼᱟ᱾ ᱵᱩᱨᱩ ᱠᱷᱚᱱᱟᱜ ᱡᱟᱦᱮᱨ ᱦᱮᱡ ᱟᱠᱟᱱᱟ, ᱡᱟᱦᱮᱨ ᱠᱷᱚᱱᱟᱜ ᱵᱩᱨᱩ ᱪᱟᱞᱟᱣ ᱟᱠᱟᱱᱟ, ᱚᱱᱟ ᱥᱟᱶᱛᱮ ᱡᱟᱱᱛᱟᱲ ᱵᱩᱨᱩ ᱛᱟᱵᱚ ᱫᱟᱲᱮ ᱢᱮᱱᱟᱜᱼᱟ, ᱚᱱᱟ ᱥᱟᱶᱛᱮ ᱟᱵᱚᱣᱟᱜ ᱡᱟᱦᱟᱱᱟᱜ ᱫᱷᱚᱨᱚᱢ ᱜᱟᱲ ᱡᱟᱦᱟᱸ ᱵᱚ ᱢᱮᱛᱟᱜᱟᱜ ᱠᱟᱱᱟ ᱠᱟᱹᱯᱤ ᱵᱩᱨᱩ, ᱢᱟᱨᱟᱝ ᱵᱩᱨᱩ ᱟᱨ ᱵᱟᱝᱠᱷᱟᱱ ᱫᱚ ᱞᱩᱜᱩ ᱵᱩᱨᱩ, ᱱᱚᱣᱟ ᱠᱚ ᱡᱟᱭᱜᱟ ᱨᱮ ᱟᱵᱚᱣᱟᱜ ᱫᱷᱚᱨᱚᱢ ᱡᱷᱟᱸᱰᱟ ᱦᱤᱯᱤᱲ ᱞᱟᱹᱠᱛᱤ ᱠᱟᱱᱟ ᱢᱮᱱᱛᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱜᱮ ᱠᱟᱹᱢᱤᱭᱟᱹ ᱜᱚᱢᱠᱮ ᱠᱚ, ᱡᱟᱦᱟᱸ ᱛᱤᱱᱟᱹᱜ ᱜᱮ ᱟᱹᱭᱩᱨᱤᱭᱟᱹ ᱠᱚ, ᱩᱱᱠᱩ ᱠᱚ ᱩᱭᱦᱟᱹᱨ ᱟᱠᱟᱫᱼᱟ ᱢᱮᱱᱛᱮ ᱛᱮᱦᱮᱧᱟᱜ ᱥᱟᱭ ᱥᱟᱭ ᱱᱟᱜ, ᱥᱟᱭ ᱥᱟᱭ ᱟᱵᱚᱨᱮᱱ ᱥᱟᱨᱱᱟ ᱫᱷᱚᱨᱚᱢ ᱦᱚᱲ ᱱᱟᱜ ᱞᱩᱜᱩ ᱵᱩᱨᱩ ᱨᱮ ᱠᱚ ᱡᱷᱟᱸᱰᱟ ᱠᱚ ᱞᱟᱜᱟᱣ ᱦᱚᱴᱚ ᱠᱟᱜᱼᱟ᱾ ᱱᱚᱣᱟ ᱤᱫᱤ ᱠᱟᱛᱮ ᱡᱟᱦᱟᱸ ᱜᱮ ᱫᱤᱥᱚᱢ ᱦᱚᱲ ᱱᱚᱣᱟ ᱵᱷᱤᱡᱩᱣᱟᱞ ᱧᱮᱞ ᱠᱟᱛᱮ, ᱱᱚᱣᱟ ᱵᱷᱤᱰᱤᱭᱳ ᱧᱮᱞ ᱠᱟᱛᱮ ᱱᱚᱣᱟ ᱵᱚ ᱩᱭᱦᱟᱹᱨᱟ ᱡᱮ ᱵᱟᱝᱟ ᱡᱟᱦᱟᱸ ᱜᱮᱵᱚ ᱦᱤᱡᱩᱜᱼᱟ, ᱱᱚᱣᱟ ᱢᱟᱲᱟᱝ ᱨᱮ ᱢᱤᱫᱴᱟᱝ ᱥᱟᱶᱛᱟ ᱥᱟᱜᱟᱲ ᱤᱭᱩᱴᱩᱵᱽ ᱪᱮᱱᱮᱞ ᱨᱮ ᱢᱤᱫᱴᱟᱝ ᱵᱷᱤᱰᱤᱭᱳ ᱟᱲᱟᱜ ᱞᱮᱱᱟ ᱡᱮ ᱵᱟᱝᱟ ᱨᱟᱸᱜᱟᱣᱱᱟ ᱢᱤᱫᱩᱱ ᱯᱚᱨᱮ ᱡᱮ ᱵᱟᱝᱟ ᱡᱟᱦᱟᱸ ᱜᱮᱵᱚ ᱪᱟᱞᱟᱜᱼᱟ ᱞᱩᱜᱩ ᱵᱩᱨᱩ ᱠᱩᱱᱟᱹᱢᱤ ᱨᱮ, ᱥᱚᱨᱦᱟᱭ ᱠᱩᱱᱟᱹᱢᱤ ᱨᱮ ᱥᱟᱱᱟᱢ ᱦᱚᱲ ᱜᱮ ᱫᱷᱚᱨᱚᱢ ᱡᱷᱟᱸᱰᱟ ᱤᱫᱤ ᱠᱟᱛᱮ ᱵᱚ ᱥᱮᱱᱚᱜᱼᱟ᱾ ᱚᱱᱟ ᱢᱤᱫᱴᱟᱝ ᱵᱷᱤᱰᱤᱭᱳ ᱟᱲᱟᱜ ᱞᱮᱱᱟ, ᱚᱱᱟ ᱵᱚ ᱧᱮᱞ ᱟᱠᱟᱫ ᱟᱨ ᱵᱟᱵᱚ ᱧᱮᱞ ᱟᱠᱟᱫ, ᱛᱚᱵᱮ ᱠᱷᱟᱱ ᱛᱮᱦᱮᱧ ᱡᱩᱫᱤ ᱵᱚ ᱧᱮᱞᱟ, ᱜᱟᱯᱟ ᱢᱮᱭᱟᱝ ᱡᱟᱦᱟᱸ ᱵᱚ ᱪᱟᱞᱟᱜᱼᱟ, ᱟᱵᱚ ᱫᱚ ᱡᱚᱛᱚ ᱜᱟᱹᱰᱤ ᱨᱮ ᱫᱷᱚᱨᱚᱢ ᱡᱷᱟᱸᱰᱟ ᱟᱨ ᱡᱟᱭᱜᱟ ᱡᱟᱭᱜᱟ ᱨᱮ ᱫᱷᱚᱨᱚᱢ ᱡᱷᱟᱸᱰᱟ ᱞᱟᱜᱟᱣ ᱠᱟᱛᱮ ᱵᱚ ᱨᱩᱣᱟᱹᱲᱟ᱾ ᱢᱟ ᱛᱚᱵᱮ ᱥᱟᱱᱟᱢ ᱠᱚᱜᱮ ᱥᱟᱶᱛᱟ ᱥᱟᱜᱟᱲ ᱯᱟᱦᱴᱟ ᱥᱮᱫ ᱠᱷᱚᱱᱟᱜ ᱡᱚᱦᱟᱨ᱾